ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱮᱦᱮᱧᱟᱜ ᱵᱷᱤᱰᱤᱭᱳ ᱦᱩᱭᱩᱜ ᱠᱟᱱᱟ ᱡᱮ ᱥᱮᱨᱮᱧ ᱤᱫᱤ ᱠᱟᱛᱮ᱾ ᱛᱚ ᱱᱚᱣᱟ ᱟᱵᱚ ᱥᱟᱠᱨᱟᱛ 13 ᱛᱟᱹᱨᱤᱠᱷ ᱨᱮ ᱴᱚᱯ ᱥᱮᱨᱮᱧ ᱢᱤᱫᱴᱤᱡ ᱦᱮᱡ ᱟᱠᱟᱱᱟ, ᱴᱨᱟᱰᱤᱥᱚᱱᱟᱞ ᱥᱮᱨᱮᱧ᱾ ᱛᱚ ᱚᱱᱟ ᱥᱮᱨᱮᱧ ᱟᱯᱮ ᱚᱠᱚᱭ ᱠᱚ ᱡᱩᱫᱤ ᱵᱟᱯᱮ ᱵᱟᱲᱟᱭ ᱧᱟᱢ ᱟᱠᱟᱫ, ᱮᱱᱠᱷᱟᱱ ᱱᱚᱣᱟ ᱵᱷᱤᱰᱤᱭᱳ ᱚᱱᱟ ᱞᱟᱹᱜᱤᱫ᱾ ᱛᱚ ᱟᱯᱮ ᱚᱱᱟ ᱵᱷᱤᱰᱤᱭᱳ ᱚᱠᱟ ᱨᱮᱯᱮ ᱧᱟᱢᱟ, ᱪᱮᱫ ᱞᱮᱠᱟ ᱯᱮ ᱧᱟᱢᱟ, ᱚᱱᱟ ᱡᱚᱛᱚ ᱯᱷᱩᱞ ᱯᱨᱚᱥᱮᱥ ᱟᱹᱞᱤᱧ ᱞᱤᱧ ᱞᱟᱹᱭ ᱟᱯᱮᱭᱟ᱾ ᱛᱚ ᱟᱹᱞᱤᱧᱟᱜ ᱪᱮᱱᱮᱞ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱯᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱱᱳᱴᱤᱯᱷᱤᱠᱮᱥᱚᱱ ᱨᱮ ᱠᱞᱤᱠ ᱯᱮ᱾ ᱛᱚ ᱯᱷᱨᱮᱱᱰ, ᱟᱯᱮ ᱪᱮᱫ ᱞᱮᱠᱟ ᱨᱮᱯᱮ ᱧᱟᱢᱟ ᱟᱨ ᱚᱱᱟ ᱥᱮᱨᱮᱧ ᱪᱮᱫ ᱠᱟᱱᱟ, ᱚᱠᱚᱭ ᱠᱚ ᱱᱚᱣᱟ ᱠᱚ ᱵᱮᱱᱟᱣ ᱟᱠᱟᱫᱼᱟ, ᱥᱤᱝᱜᱚᱨ ᱚᱠᱚᱭ, ᱮᱰᱤᱴᱤᱝ ᱚᱠᱚᱭ, ᱢᱤᱭᱩᱡᱤᱠᱟᱞ ᱚᱠᱚᱭ, ᱛᱚ ᱯᱨᱚᱰᱭᱩᱥᱟᱨ ᱚᱠᱚᱭ, ᱮᱸᱰᱮ ᱠᱷᱚᱱ ᱛᱮ ᱰᱟᱭᱨᱮᱠᱴᱚᱨ ᱚᱠᱚᱭ, ᱚᱱᱟ ᱡᱚᱛᱚ ᱱᱚᱣᱟ ᱵᱷᱤᱰᱤᱭᱳ ᱨᱮ ᱟᱯᱮ ᱯᱮ ᱧᱟᱢᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱵᱚ ᱧᱮᱞᱟ᱾ ᱟᱯᱮ ᱱᱚᱣᱟ ᱵᱷᱤᱰᱤᱭᱳ ᱢᱟᱲᱟᱝ ᱥᱮᱫ ᱧᱮᱞ ᱯᱮ, ᱟᱯᱮ ᱪᱮᱫ ᱞᱮᱠᱟ ᱯᱮ ᱧᱟᱢᱟ, ᱚᱠᱟ ᱨᱮᱯᱮ ᱧᱟᱢᱟ, ᱥᱮᱨᱮᱧ ᱪᱮᱫ ᱠᱟᱱᱟ, ᱡᱚᱛᱚ ᱱᱚᱣᱟ ᱵᱷᱤᱰᱤᱭᱳ ᱨᱮᱜᱮ ᱞᱤᱧ ᱞᱟᱹᱭ ᱟᱯᱮᱭᱟ᱾ ᱛᱚ ᱫᱮᱞᱟ ᱵᱚ ᱢᱟᱲᱟᱝ ᱥᱮᱫ᱾ ᱛᱚ ᱯᱷᱨᱮᱱᱰ, ᱱᱚᱣᱟ ᱥᱮᱨᱮᱧ ᱦᱩᱭᱩᱜ ᱠᱟᱱᱟ ᱡᱮ ᱟᱵᱚ ᱱᱟᱦᱟᱜ ᱵᱟᱹᱨᱯᱟᱫᱟ ᱨᱮ ᱱᱚᱣᱟ ᱵᱮᱱᱟᱣ ᱠᱟᱱᱟ, ᱡᱮ ᱵᱟᱹᱨᱯᱟᱫᱟ ᱥᱴᱩᱰᱤᱭᱳ ᱨᱮ᱾ ᱛᱚ ᱱᱚᱣᱟ ᱥᱮᱨᱮᱧ ᱦᱩᱭᱩᱜ ᱠᱟᱱᱟ ᱞᱮᱜᱮᱡ ᱞᱮᱜᱮᱡ᱾ ᱱᱚᱣᱟ ᱨᱮᱱᱟᱜ ᱴᱨᱮᱞᱟᱨ ᱦᱚᱸ ᱠᱟᱹᱡ, ᱥᱮᱨᱮᱧ ᱨᱮᱱᱟᱜ ᱴᱨᱮᱞᱟᱨ ᱦᱚᱸ ᱠᱟᱹᱡ ᱟᱹᱞᱤᱧ ᱦᱟᱸᱜ ᱞᱤᱧ ᱢᱩᱪᱟᱹᱫ ᱨᱮᱞᱤᱧ ᱧᱮᱞ ᱧᱚᱜ ᱦᱚᱪᱚ ᱯᱮᱭᱟ᱾ ᱛᱚ ᱪᱮᱫ ᱞᱮᱠᱟ ᱟᱠᱟᱱᱟ ᱟᱯᱮ ᱚᱱᱟ ᱠᱚᱢᱮᱱᱴ ᱵᱚᱠᱥ ᱨᱮ ᱞᱟᱹᱭ ᱯᱮ᱾ ᱛᱚ ᱱᱚᱣᱟ ᱯᱨᱚᱰᱭᱩᱥᱟᱨ ᱠᱤᱱ ᱮᱢᱮᱜᱼᱟ ᱥᱳᱞᱮᱥᱚᱨ ᱢᱟᱹᱡᱷᱤ᱾ ᱛᱚ ᱮᱸᱰᱮ ᱠᱷᱚᱱ ᱛᱮ ᱨᱤᱞᱤᱡᱽ ᱮᱜᱼᱟ ᱠᱤᱱ, ᱨᱤᱞᱤᱡᱽ ᱟᱨ ᱠᱚᱢᱯᱳᱡᱟᱨ ᱢᱮᱱᱟᱜ ᱠᱤᱱᱟ ᱨᱟᱦᱟ ᱨᱟᱹᱥᱤᱭᱟᱹ ᱞᱟᱞ ᱢᱳᱦᱚᱱ ᱦᱮᱢᱵᱨᱚᱢ ᱛᱤᱠᱤᱱ᱾ ᱮᱸᱰᱮ ᱠᱷᱚᱱ ᱛᱮ ᱥᱤᱝᱜᱚᱨ ᱢᱮᱱᱟᱜ ᱠᱤᱱᱟ ᱡᱟᱦᱟᱸ ᱟᱵᱚ ᱴᱨᱟᱰᱤᱥᱚᱱᱟᱞ ᱥᱤᱝᱜᱚᱨ᱾ ᱛᱚ ᱴᱨᱟᱰᱤᱥᱚᱱᱟᱞ ᱥᱤᱝᱜᱚᱨ ᱡᱚᱛᱚ ᱠᱷᱚᱱᱟᱜ 1 ᱱᱚᱢᱵᱚᱨ ᱥᱤᱝᱜᱚᱨ ᱠᱤᱱ ᱦᱩᱭᱩᱜ ᱠᱟᱱᱟ ᱪᱤᱞᱤ? ᱵᱟᱲᱟᱭ ᱯᱮ? ᱵᱟᱲᱟᱭ ᱜᱮᱭᱟ ᱯᱮ? ᱛᱚ ᱩᱱᱠᱤᱱ ᱠᱤᱱ ᱦᱩᱭᱩᱜ ᱠᱟᱱᱟ ᱵᱷᱚᱸᱡᱽ ᱠᱚᱭᱮᱞ, ᱡᱟᱦᱟᱸ ᱢᱚᱝᱜᱚᱞ ᱦᱟᱸᱥᱫᱟ ᱫᱟᱫᱟ ᱛᱟᱹᱠᱤᱱ᱾ ᱛᱚ ᱤᱱᱟᱹ ᱛᱟᱭᱚᱢ ᱟᱹᱠᱤᱱ ᱥᱟᱶ ᱛᱮᱠᱤᱱ ᱥᱮᱨᱮᱧ ᱟᱠᱟᱫᱼᱟ ᱥᱚᱫᱚᱨ ᱵᱷᱚᱸᱡᱽ ᱯᱟᱹᱱᱤᱨ ᱯᱤᱭᱳ ᱪᱤᱛᱟᱹ ᱵᱮᱥᱨᱟ ᱛᱟᱹᱠᱤᱱ᱾ ᱯᱨᱚᱰᱟᱠᱥᱚᱱ ᱟᱨ ᱢᱮᱱᱮᱡᱟᱨ ᱠᱤᱱ ᱦᱩᱭᱩᱜ ᱠᱟᱱᱟ ᱢᱚᱦᱮᱥᱚᱨ ᱦᱟᱸᱥᱫᱟ ᱛᱟᱹᱠᱤᱱ, ᱟᱨ ᱢᱤᱭᱩᱡᱤᱠᱟᱞ ᱠᱤᱱ ᱮᱢ ᱟᱠᱟᱫᱼᱟ ᱪᱚᱱᱫᱚᱱ ᱫᱟ ᱛᱟᱹᱠᱤᱱ᱾ ᱮᱸᱰᱮ ᱠᱷᱚᱱ ᱛᱮ ᱴᱚᱢᱟᱥ, ᱮᱸᱰᱮ ᱠᱷᱚᱱ ᱛᱮ ᱩᱫᱚᱭ᱾ ᱛᱚ ᱚᱰᱤᱭᱳ ᱨᱮᱠᱚᱨᱰᱤᱝ ᱟᱠᱟᱫ ᱠᱤᱱ ᱵᱤᱥᱤ ᱥᱴᱩᱰᱤᱭᱳ ᱵᱟᱹᱨᱯᱟᱫᱟ ᱨᱮ, ᱵᱤᱥᱤ ᱥᱴᱩᱰᱤᱭᱳ ᱵᱟᱹᱨᱯᱟᱫᱟ ᱨᱮ ᱚᱰᱤᱭᱳ ᱨᱮᱠᱚᱨᱰᱤᱝ ᱦᱩᱭ ᱠᱟᱱᱟ᱾ ᱛᱚ ᱮᱸᱰᱮ ᱠᱷᱚᱱ ᱛᱮ ᱱᱚᱣᱟ ᱠᱮᱢᱮᱨᱟ ᱟᱨ ᱞᱟᱭᱤᱴ ᱠᱤᱱ ᱮᱢ ᱟᱠᱟᱫ ᱡᱩᱞᱩ, ᱮᱸᱰᱮ ᱠᱷᱚᱱ ᱛᱮ ᱱᱚᱣᱟ ᱮᱰᱤᱴ ᱟᱠᱟᱫ ᱠᱤᱱ ᱥᱩᱞᱮᱥᱚᱨ ᱢᱟᱹᱡᱷᱤ ᱛᱤᱠᱤᱱ᱾ ᱛᱚ ᱱᱚᱣᱟ ᱥᱮᱨᱮᱧ ᱧᱩᱛᱩᱢ ᱦᱩᱭᱩᱜ ᱠᱟᱱᱟ ᱞᱮᱜᱮᱡ ᱞᱮᱜᱮᱡ᱾ ᱞᱮᱜᱮᱡ ᱞᱮᱜᱮᱡ ᱞᱚᱠᱤᱞᱤ ᱠᱤᱰᱤ ᱠᱩᱲᱤ ᱢᱟᱦᱟᱨᱟᱭᱮ, ᱡᱩᱣᱟᱹᱱ ᱢᱚᱱᱮ ᱥᱤᱠᱤᱰᱤ ᱥᱤᱠᱤᱰᱤ ᱢᱟᱥᱮᱢ ᱡᱟᱞᱟᱭ᱾ ᱡᱩᱨᱤ ᱢᱮ ᱥᱟᱱᱟᱧ ᱠᱟᱱᱟ ᱱᱟ, ᱛᱤᱨᱤ ᱢᱮ ᱥᱟᱱᱟᱧ ᱠᱟᱱᱟ, ᱢᱟᱥᱮ